ᱠᱟᱛᱮ, ᱫᱩᱣᱟᱹᱨ ᱨᱮ ᱡᱟᱯᱟᱜ ᱠᱟᱛᱮ, ᱦᱮᱸ? ᱡᱚᱠᱷᱚᱱ ᱠᱤᱱ ᱦᱚᱦᱚᱭᱮᱜᱼᱟ, ᱦᱳᱭ᱾ ᱢᱟᱢᱚ, ᱢᱟᱢᱚ, ᱢᱟᱥᱮ ᱚᱠᱚᱭ ᱢᱮᱱᱟᱜ ᱯᱮᱭᱟ, ᱫᱩᱣᱟᱹᱨ ᱫᱚ ᱡᱷᱤᱡ ᱯᱮ᱾ ᱟᱨ ᱵᱟᱠᱷᱟᱱ ᱞᱤᱧ ᱛᱷᱟᱹᱭᱟᱹᱭᱮᱜᱼᱟ, ᱢᱟᱢᱚ᱾ ᱛᱷᱤᱭᱟᱹ ᱫᱚ ᱵᱟᱝᱟ᱾ ᱟᱫᱚ ᱵᱟᱠᱚ ᱡᱷᱤᱡ ᱠᱷᱟᱱ ᱵᱟᱝ ᱠᱚ᱾ ᱟᱫᱚ ᱢᱟᱢᱚ ᱡᱚᱠᱷᱚᱱ, ᱦᱮᱸ? ᱫᱩᱣᱟᱹᱨ ᱡᱷᱤᱡ ᱠᱟᱛᱮ, ᱟᱲᱟᱝ ᱟᱸᱡᱚᱢ ᱠᱟᱛᱮ ᱫᱩᱣᱟᱹᱨ ᱡᱷᱤᱡ ᱠᱟᱛᱮ ᱧᱮᱞᱮᱫ ᱠᱤᱱᱟ, ᱦᱮᱸ᱾ ᱵᱟᱝᱟ ᱵᱷᱚᱸᱡᱟ ᱟᱨ ᱵᱷᱚᱸᱡᱤ ᱠᱤᱱ ᱦᱮᱡ ᱟᱠᱟᱱᱟ᱾ ᱦᱮᱡ ᱟᱠᱟᱱᱟ᱾ ᱤᱱᱟᱹ ᱠᱷᱟᱱ ᱩᱱᱠᱤᱱ ᱫᱚ ᱡᱟᱸᱜᱟ ᱠᱚ ᱟᱹᱨᱩᱵ ᱵᱟᱲᱟ ᱦᱚᱪᱚ ᱠᱮᱫ ᱠᱤᱱ ᱛᱮ, ᱦᱳᱭ᱾ ᱢᱟᱢᱚ ᱡᱚᱠᱷᱚᱱ ᱚᱲᱟᱜ ᱮ ᱦᱚᱦᱚ ᱠᱷᱟᱹᱲ ᱠᱮᱫ ᱠᱤᱱᱟ, ᱦᱮᱸ᱾ ᱟᱫᱚ ᱚᱲᱟᱜ ᱦᱚᱦᱚ ᱠᱷᱟᱹᱲ ᱠᱟᱛᱮ ᱢᱟᱢᱚ ᱱᱟᱦᱟᱜ ᱠᱟᱲᱚ ᱟᱨ ᱠᱩᱭᱞᱤ ᱟᱫᱚ ᱚᱠᱟ ᱞᱮᱠᱟ ᱦᱳᱭ? ᱟᱡ ᱢᱟᱹᱢᱤ ᱫᱚ ᱵᱟᱭ ᱚᱰᱚᱠᱚᱜ ᱠᱟᱱᱟ᱾ ᱵᱟᱝ, ᱩᱱᱤ ᱦᱚᱸ ᱚᱰᱚᱠ ᱞᱮᱱ ᱜᱮᱭᱟ᱾ ᱤᱧ ᱢᱮᱱ ᱯᱟᱪᱷᱮ ᱟᱡ ᱢᱟᱹᱢᱤ ᱫᱚ ᱩᱫᱩᱞ ᱵᱟᱲᱟ ᱡᱚᱝ ᱠᱟᱱᱟ ᱠᱤᱱ᱾ ᱟᱫᱚ ᱢᱟᱢᱚ ᱡᱚᱠᱷᱚᱱ ᱦᱟᱸᱜ ᱠᱟᱞᱚ ᱟᱨ ᱠᱩᱭᱞᱤ ᱛᱤᱠᱤᱱᱮ ᱠᱩᱞᱤᱭᱮᱫ ᱠᱤᱱᱟ, ᱟᱪᱪᱷᱟ᱾ ᱦᱮᱛᱮ ᱜᱚ ᱵᱷᱚᱬᱡᱟ, ᱦᱮᱛᱮ ᱜᱚ ᱵᱷᱟᱹᱬᱡᱤ, ᱦᱳᱭ᱾ ᱪᱮᱫᱟᱜ ᱵᱚᱱ ᱱᱩᱱᱟᱹᱜ ᱧᱩᱛ ᱧᱤᱫᱟᱹ ᱨᱮᱫᱚ ᱵᱤᱱ ᱦᱤᱡᱩᱜ ᱠᱟᱱᱟ? ᱦᱤᱡᱩᱜ ᱠᱟᱱᱟᱞᱤᱧ ᱢᱟᱢᱚ᱾ ᱤᱱᱟᱹ ᱠᱷᱟᱱ ᱜᱮ ᱨᱟᱜ ᱨᱟᱜ ᱛᱮᱠᱤᱱ ᱞᱟᱹᱭᱟᱭ ᱠᱟᱱᱟ, ᱦᱮᱸ? ᱢᱟᱢᱚ, ᱟᱹᱞᱤᱧ ᱫᱚ ᱦᱚᱯᱚᱱ ᱵᱟᱵᱟ ᱦᱚᱯᱚᱱ ᱟᱭᱳ ᱚᱲᱟᱜ ᱨᱮ, ᱦᱳᱭ᱾ ᱢᱤᱫ ᱱᱚᱰᱮ ᱥᱩᱠ ᱨᱮᱜᱮ ᱵᱟᱝᱞᱤᱧ ᱛᱟᱦᱮᱸ ᱫᱟᱲᱮᱭᱟᱜ ᱠᱟᱱᱟ᱾ ᱟᱪᱪᱷᱟ᱾ ᱟᱹᱞᱤᱧᱟᱜ ᱠᱟᱢ ᱠᱟᱡᱽ ᱠᱟᱹᱢᱤ ᱨᱮᱜᱮ ᱵᱟᱝ ᱠᱚ ᱞᱮᱠᱷᱟᱭᱮᱫᱼᱟ᱾ ᱦᱳᱭ᱾ ᱞᱮᱛᱟᱲ ᱜᱮ ᱠᱷᱚᱫᱚᱨ ᱠᱷᱚᱫᱚᱨ ᱮᱜᱮᱨ, ᱦᱮᱸ? ᱫᱟᱜ ᱫᱟᱠᱟ ᱨᱮ ᱠᱚᱥᱴᱚ᱾ ᱟᱪᱪᱷᱟ᱾ ᱚᱱᱟ ᱵᱟᱹᱞᱤᱧ ᱥᱟᱦᱟᱣ ᱞᱮᱫ ᱛᱮ ᱢᱟᱢᱚ, ᱟᱹᱞᱤᱧ ᱫᱚᱞᱤᱧ ᱧᱤᱨ ᱦᱤᱡᱩᱜ ᱠᱟᱱᱟ᱾ ᱦᱳᱭ᱾ ᱟᱨ ᱟᱹᱞᱤᱧ ᱫᱚ ᱟᱞᱮ ᱚᱲᱟᱜ ᱛᱮᱫᱚ ᱵᱟᱝᱞᱤᱧ ᱨᱩᱣᱟᱹᱲᱟ᱾ ᱟᱪᱪᱷᱟ᱾ ᱟᱹᱞᱤᱧ ᱫᱚ ᱱᱚᱰᱮ ᱜᱮᱞᱤᱧ ᱛᱟᱦᱮᱱᱟ᱾ ᱟᱪᱪᱷᱟ᱾ ᱟᱫᱚ ᱡᱚᱠᱷᱚᱱ ᱦᱟᱸᱜ ᱢᱟᱢᱚ ᱦᱚᱸ ᱪᱮᱫ ᱵᱟᱝ ᱮ ᱢᱮᱛᱟ ᱠᱤᱱ, ᱦᱚᱸ᱾ ᱟᱫᱚ ᱴᱷᱤᱠ ᱚᱸᱰᱮ ᱜᱮᱠᱤᱱ ᱛᱟᱦᱮᱸᱭᱮᱱᱟ᱾ ᱟᱪᱪᱷᱟ᱾ ᱢᱮᱱᱠᱷᱟᱱ ᱚᱱᱠᱟ ᱜᱮ ᱫᱤᱱ ᱫᱚ ᱯᱚᱞᱚᱢ ᱯᱟᱨᱚᱢ ᱟᱠᱟᱱᱟ᱾ ᱦᱳᱭ᱾ ᱥᱮᱴᱮᱨ ᱟᱠᱟᱱᱟ ᱟᱥᱟᱲ ᱵᱚᱸᱜᱟ ᱟᱢᱵᱟᱵᱟᱹᱥᱭᱟᱹ, ᱦᱮᱸ᱾ ᱪᱤᱛᱟᱹ ᱯᱟᱨᱟᱵᱽ᱾ ᱦᱳᱭ᱾ ᱟᱫᱚ ᱯᱟᱨᱟᱵᱽ ᱫᱤᱱ ᱨᱮ ᱡᱚᱠᱷᱚᱱ ᱠᱚ ᱯᱟᱨᱟᱵᱽ ᱦᱮᱡ ᱮᱱᱟ, ᱦᱳᱭ᱾ ᱩᱱᱠᱤᱱ ᱜᱤᱫᱽᱨᱟᱹ ᱦᱚᱸ ᱟᱹᱰᱤ ᱠᱩᱥᱤ ᱨᱟᱹᱥᱠᱟᱹ ᱠᱤᱱ ᱵᱩᱡᱷᱟᱹᱣᱮᱫᱼᱟ᱾ ᱮᱴᱟᱜ ᱦᱚᱲᱟᱜ ᱠᱤᱱ ᱛᱚᱜᱚᱡ ᱮᱱᱟ, ᱵᱟᱹᱠᱤᱱ ᱠᱩᱥᱤᱜᱼᱟ᱾ ᱦᱳᱭ, ᱮᱴᱟᱜ ᱦᱚᱲᱟᱜ ᱜᱮ᱾ ᱦᱮᱸ᱾ ᱟᱫᱚ ᱪᱮᱫᱟᱜ ᱪᱮ ᱦᱚᱯᱚᱱ ᱵᱟᱵᱟ ᱦᱚᱯᱚᱱ ᱟᱭᱳ ᱚᱲᱟᱜ ᱨᱮ ᱫᱤᱱ ᱜᱮ ᱨᱩᱦᱮᱫ ᱮᱜᱮᱨ ᱠᱷᱚᱫᱚᱨ ᱠᱷᱚᱫᱚᱨ, ᱫᱟᱜ ᱫᱟᱠᱟ ᱨᱮ ᱠᱚᱥᱴᱚ᱾ ᱟᱪᱪᱷᱟ᱾ ᱡᱚᱠᱷᱚᱱ ᱢᱟᱢᱟ ᱢᱟᱢᱤ ᱚᱲᱟᱜ ᱨᱮᱠᱚ ᱯᱟᱨᱟᱵᱽ ᱢᱤᱫ ᱟᱠᱟᱱᱟ, ᱟᱹᱰᱤ ᱠᱩᱥᱤ ᱨᱟᱹᱥᱠᱟᱹ ᱠᱤᱱ ᱵᱩᱡᱷᱟᱹᱣ ᱟᱠᱟᱫᱟ᱾ ᱵᱩᱡᱷᱟᱹᱣ ᱮᱫᱟ᱾ ᱚᱱᱠᱟ ᱜᱮ ᱫᱤᱱ ᱫᱚ ᱯᱚᱞᱚᱢ ᱯᱟᱨᱚᱢ ᱤᱫᱤᱜ ᱠᱟᱱᱟ᱾ ᱦᱮᱸ᱾ ᱢᱮᱱᱠᱷᱟᱱ ᱚᱸᱰᱮ ᱢᱟᱢᱚᱭ ᱫᱩᱞᱟᱹᱲᱮᱫ ᱠᱤᱱ ᱨᱮᱦᱚᱸ ᱢᱟᱹᱢᱤ ᱯᱟᱹᱨᱤ ᱨᱩᱦᱮᱫ ᱮᱜᱮᱨ ᱦᱟᱨᱠᱮᱛ ᱥᱟᱥᱮᱛ ᱮ ᱮᱦᱚᱵ ᱠᱮᱫᱟ᱾ ᱟᱡ ᱢᱟᱹᱢᱤ? ᱟᱡ ᱢᱟᱹᱢᱤ ᱱᱟᱦᱟᱜ᱾ ᱟᱪᱪᱷᱟ, ᱩᱱᱤ ᱟᱡ ᱢᱟᱹᱢᱤ ᱨᱮᱱ ᱜᱤᱫᱽᱨᱟᱹ ᱠᱚᱫᱚ ᱢᱮᱱᱟᱜ ᱠᱚᱣᱟ ᱥᱮ ᱵᱟᱝ? ᱟᱡ ᱢᱟᱹᱢᱤ ᱨᱮᱱ ᱜᱤᱫᱽᱨᱟᱹ ᱫᱚ ᱱᱟᱦᱟᱜ ᱵᱟᱹᱱᱩᱜ ᱠᱚᱣᱟ ᱩᱱᱤ᱾ ᱟᱡ ᱢᱟᱹᱢᱤ ᱨᱮᱱ ᱜᱤᱫᱽᱨᱟᱹ ᱵᱟᱹᱱᱩᱜ ᱠᱚᱣᱟ? ᱵᱟᱹᱱᱩᱜ ᱠᱚᱣᱟ᱾ ᱟᱪᱪᱷᱟ, ᱦᱟᱸᱰᱮ ᱟᱡ ᱦᱚᱯᱚᱱ ᱟᱭᱳ ᱨᱮᱱ ᱫᱚ? ᱩᱱᱤ ᱨᱮᱱ ᱦᱚᱸ ᱵᱟᱹᱱᱩᱜ ᱠᱚᱣᱟ᱾ ᱩᱱᱤ ᱨᱮᱱ ᱦᱚᱸ ᱵᱟᱹᱱᱩᱜ ᱠᱚᱣᱟ᱾ ᱵᱟᱹᱱᱩᱜ᱾ ᱤᱧ ᱯᱚᱨᱮᱢ ᱵᱟᱲᱟᱭ, ᱡᱟᱦᱟᱸᱭ ᱠᱩᱲᱤ ᱨᱟᱹᱜᱤᱭᱟ, ᱩᱱᱤ ᱨᱮᱱ ᱜᱤᱫᱽᱨᱟᱹ ᱫᱚ ᱛᱟᱞᱟᱝ ᱵᱟᱠᱚ ᱦᱩᱭᱩᱜᱼᱟ᱾ ᱪᱮᱫ ᱞᱮᱠᱟ ᱨᱮ? ᱟᱢᱟᱜ ᱛᱤᱨᱤ ᱯᱩᱨᱩᱥ ᱱᱟᱥᱮᱱᱟᱜ ᱧᱤᱫᱟᱹᱭᱮᱫ ᱠᱷᱟᱱ ᱜᱮ ᱠᱮᱫᱮᱨ ᱠᱮᱫᱮᱨᱮᱢ ᱮᱜᱮᱨ ᱠᱟᱱ ᱫᱚ᱾ ᱦᱚᱸ᱾ ᱱᱟᱥᱮᱱᱟᱜ ᱮᱜᱮᱨ ᱛᱮ ᱪᱮᱫ ᱪᱚᱢ ᱛᱚᱜᱚᱡᱮᱫ, ᱪᱮᱫ ᱪᱚᱢ ᱛᱚᱜᱚᱡᱮᱫ᱾ ᱠᱚᱲᱟ ᱠᱩᱲᱤ ᱢᱟ ᱱᱚᱝᱠᱟ ᱛᱚᱜᱚᱡ ᱫᱷᱟᱹᱵᱤᱡ ᱠᱚ ᱮᱜᱮᱨ ᱫᱚ, ᱟᱢ ᱛᱤᱨᱤ ᱯᱩᱨᱩᱥ ᱯᱚᱴᱟᱣ ᱛᱟᱦᱮᱱ ᱢᱮ᱾ ᱛᱟᱦᱞᱮ ᱜᱤᱫᱽᱨᱟᱹ ᱪᱮᱠᱟ ᱠᱚ ᱥᱩᱠᱨᱤ ᱞᱮᱠᱟ ᱜᱩᱰᱩᱨ ᱜᱩᱰᱩᱨ ᱠᱚ ᱦᱩᱭᱩᱜᱼᱟ᱾ ᱥᱟᱹᱨᱤ ᱠᱟᱛᱷᱟ ᱜᱮ, ᱥᱟᱹᱨᱤ ᱩᱛᱟᱹᱨ ᱜᱮ᱾ ᱟᱫᱚ ᱯᱚᱴᱟᱣ ᱵᱟᱢ ᱛᱟᱦᱮᱱ ᱠᱷᱟᱱ ᱜᱤᱫᱽᱨᱟᱹ ᱫᱚ ᱵᱟᱠᱚ ᱦᱩᱭᱩᱜ ᱜᱮᱭᱟ, ᱡᱟᱦᱟᱸᱭ ᱦᱳᱭ᱾ ᱦᱳᱭ, ᱟᱫᱚ ᱡᱚᱠᱷᱚᱱ ᱦᱟᱸᱜ ᱩᱱᱠᱤᱱ ᱦᱚᱸ ᱚᱱᱠᱟ ᱜᱮ, ᱡᱚᱠᱷᱚᱱ ᱦᱟᱸᱜ ᱨᱩᱦᱮᱫ ᱮᱜᱮᱨ ᱦᱟᱨᱠᱮᱛ ᱥᱟᱥᱮᱛ ᱮ ᱮᱦᱚᱵ ᱠᱮᱜᱼᱟ, ᱦᱳᱭ᱾ ᱢᱟᱹᱢᱤ ᱡᱚᱠᱷᱚᱱ ᱨᱩᱦᱮᱫ ᱮᱜᱮᱨ ᱦᱟᱨᱠᱮᱛ ᱥᱟᱥᱮᱛ ᱮᱫ ᱠᱤᱱ ᱨᱮᱦᱚᱸ, ᱦᱮᱸ᱾ ᱟᱭᱳ ᱵᱟᱵᱟ ᱛᱮ ᱴᱩᱣᱟᱹᱨ ᱱᱟᱪᱟᱨ ᱟᱠᱟᱱ ᱜᱤᱫᱽᱨᱟᱹ, ᱦᱳᱭ᱾ ᱟᱹᱠᱤᱱᱟᱜ ᱫᱩᱠ ᱦᱟᱨᱠᱮᱛ ᱚᱠᱚᱭ ᱵᱟᱝ ᱠᱤᱱ ᱞᱟᱹᱭᱟᱭᱟ, ᱞᱟᱹᱭᱟᱭᱟ᱾ ᱟᱹᱠᱤᱱᱟᱜ ᱫᱩᱠ ᱦᱟᱨᱠᱮᱛ ᱚᱠᱚᱭ ᱵᱟᱝ ᱮ ᱥᱟᱦᱟᱭᱟ᱾ ᱦᱮᱸ᱾ ᱚᱱᱠᱟ ᱜᱮ ᱦᱚᱯᱚᱱ ᱵᱟᱵᱟ ᱦᱚᱯᱚᱱ ᱟᱭᱳ ᱚᱲᱟᱜ ᱠᱷᱚᱱ ᱡᱚᱠᱷᱚᱱ ᱠᱤᱱ ᱧᱤᱨ ᱪᱟᱞᱟᱣ ᱟᱠᱟᱱᱟ, ᱦᱮᱸ᱾ ᱢᱟᱢᱟ ᱢᱟᱹᱢᱤ ᱚᱲᱟᱜ ᱨᱮ ᱱᱟᱯᱟᱭ ᱠᱤᱱ ᱛᱟᱦᱮᱱᱟ ᱢᱮᱱᱛᱮ, ᱦᱳᱭ᱾ ᱢᱟᱢᱚᱭ ᱫᱩᱞᱟᱹᱲᱮᱫ ᱠᱤᱱ ᱨᱮᱦᱚᱸ ᱡᱚᱠᱷᱚᱱ ᱢᱟᱹᱢᱤ ᱨᱩᱦᱮᱫ ᱮᱜᱮᱨ ᱦᱟᱨᱠᱮᱛ ᱥᱟᱥᱮᱛ ᱮᱫ ᱠᱤᱱᱟᱭ, ᱦᱮᱸ᱾ ᱟᱹᱠᱤᱱᱟᱜ ᱚᱱᱛᱚᱨ ᱡᱤᱣᱤ ᱨᱮᱜᱮ ᱨᱮᱵᱮᱫ ᱩᱠᱩ ᱠᱟᱛᱮ ᱠᱤᱱ ᱛᱟᱦᱮᱸ ᱟᱠᱟᱱᱟ᱾ ᱦᱳᱭ᱾ ᱫᱤᱱ ᱫᱚ ᱯᱚᱞᱚᱢ ᱯᱟᱨᱚᱢ ᱟᱠᱟᱱᱟ, ᱥᱮᱴᱮᱨ ᱟᱠᱟᱱᱟ ᱥᱟᱱ ᱵᱚᱸᱜᱟ ᱠᱩᱱᱟᱹᱢᱤ, ᱦᱮᱸ᱾ ᱜᱚᱢᱦᱟ ᱯᱟᱨᱟᱵᱽ᱾ ᱟᱫᱚ ᱯᱟᱨᱟᱵᱽ ᱫᱤᱱ ᱨᱮ ᱱᱟᱦᱟᱜ ᱢᱟᱢᱚ ᱟᱫᱚ ᱚᱠᱟ ᱞᱮᱠᱟᱱ ᱠᱟᱛᱷᱟ? ᱠᱩᱲᱤ ᱫᱚ ᱛᱟᱞᱟᱝ ᱟᱹᱰᱤ ᱥᱚᱠᱛᱚ ᱜᱮᱭᱟ ᱠᱚ ᱨᱟᱹᱜᱤᱭᱟ᱾ ᱪᱳᱭᱛᱚᱱ ᱦᱩᱰᱤᱧ ᱵᱟ, ᱟᱢ ᱡᱟᱦᱟᱸ ᱨᱮᱜᱮᱢ ᱛᱟᱦᱮᱱᱟ, ᱠᱩᱢᱩᱴ ᱠᱚᱲᱟ ᱥᱟᱶ ᱞᱚᱜᱚᱱᱮᱢ ᱫᱮᱠᱷᱟᱜᱼᱟ᱾ ᱠᱩᱲᱤ ᱫᱚ ᱛᱟᱞᱟᱝ ᱩᱱᱤᱧ ᱢᱮᱱᱮᱫ ᱞᱮᱠᱟ ᱠᱷᱩᱵ ᱠᱚ ᱨᱟᱹᱜᱤᱭᱟ, ᱠᱷᱩᱵ ᱠᱚ ᱨᱟᱹᱜᱤᱭᱟ ᱛᱟᱞᱟᱝ᱾ ᱪᱮᱫ ᱞᱮᱠᱟ ᱨᱮ? ᱩᱱᱤᱧ ᱢᱮᱱᱟ, ᱰᱷᱟᱸᱰᱷᱟᱨ ᱟᱭᱳ ᱠᱤᱨᱤ ᱞᱩᱜᱽᱲᱤ ᱱᱮᱛᱟᱨ ᱵᱟᱹᱦᱩ ᱠᱩᱲᱤ ᱵᱟᱠᱚ ᱦᱟᱛᱟᱣ᱾ ᱦᱮᱸ᱾ ᱰᱷᱟᱸᱰᱷᱟᱨ ᱟᱭᱳ ᱠᱤᱨᱤ ᱞᱩᱜᱽᱲᱤ ᱱᱮᱛᱟᱨ ᱵᱟᱹᱦᱩ ᱠᱩᱲᱤ ᱵᱟᱠᱚ ᱦᱟᱛᱟᱣ᱾ ᱟᱨ ᱯᱟᱨᱟᱵᱽ ᱯᱩᱱᱟᱹᱭ ᱦᱩᱭᱩᱜ ᱠᱟᱱᱟ, ᱯᱩᱨᱩᱥ ᱵᱟᱝᱠᱷᱟᱱ ᱵᱟᱠᱚ ᱯᱚᱛᱟᱣ᱾ ᱱᱮᱛᱟᱨᱟᱜ ᱚᱲᱟᱜ ᱠᱚ ᱛᱟᱞᱟᱝ ᱵᱩᱨᱩ ᱥᱮ ᱮᱱᱟᱝ ᱯᱚᱛᱟᱣ ᱫᱚ ᱜᱟᱱᱚᱜᱼᱟ᱾ ᱱᱮᱛᱟᱨ ᱢᱟ ᱢᱳᱫᱤ ᱥᱚᱨᱠᱟᱨ ᱯᱟᱠᱟ ᱚᱲᱟᱜ ᱡᱚᱛᱚ ᱥᱤᱡᱽᱠᱚᱞᱟ, ᱮᱱᱠᱷᱟᱱ ᱯᱩᱨᱩᱥ ᱥᱤᱡᱽᱠᱚᱞᱟ, ᱞᱟᱜᱽᱲᱮ ᱮᱱᱮᱡ ᱥᱩᱛᱨᱮᱛ ᱜᱚᱢᱠᱮ, ᱟᱢ ᱩᱥᱟᱹᱨᱟ ᱥᱟᱺᱦᱤᱡ ᱠᱩᱢᱩᱴ ᱴᱷᱮᱱ ᱥᱚᱫᱚᱨᱚᱜᱼᱟ᱾ ᱩᱱᱤᱧ ᱢᱮᱱᱟ ᱥᱤᱡᱩ ᱠᱚᱲᱟ, ᱥᱩᱛᱨᱮᱛ ᱜᱚᱢᱠᱮ, ᱟᱢ ᱟᱹᱰᱤ ᱩᱥᱟᱹᱨᱟ ᱥᱟᱺᱦᱤᱡ ᱮᱢ ᱦᱤᱡᱩᱜᱼᱟ᱾ ᱡᱟᱦᱟᱸᱭ ᱠᱩᱲᱤ ᱦᱟᱱᱦᱟᱨ ᱟᱭᱳ ᱛᱟᱦᱮᱱ ᱛᱩᱞᱩᱡ, ᱡᱟᱦᱟᱸᱭ ᱠᱩᱲᱤ ᱦᱟᱱᱦᱟᱨ ᱟᱭᱳ ᱛᱟᱦᱮᱱ ᱛᱩᱞᱩᱡ ᱯᱷᱩᱴᱟᱹᱱᱤ ᱛᱮ ᱥᱟᱹᱲᱤ, ᱪᱟᱸᱫᱚ ᱵᱚᱸᱜᱟᱭ ᱜᱤᱰᱤ ᱞᱮᱠᱷᱟᱱ ᱦᱟᱱᱦᱟᱨ ᱟᱭᱳ ᱠᱷᱚᱱ ᱢᱟᱲᱟᱝ ᱨᱮ ᱨᱚᱦᱚᱭ ᱨᱟᱺᱰᱤ᱾ ᱨᱟᱺᱰᱤ ᱟᱭᱳ ᱢᱟᱲᱟᱝ ᱨᱮ? ᱦᱚᱸ᱾ ᱱᱮᱛᱟᱨ ᱫᱚ ᱨᱟᱺᱰᱤ ᱠᱟᱛᱮ ᱦᱚᱸ ᱵᱚᱞᱮ ᱪᱤᱱᱛᱟᱹ ᱫᱚ ᱵᱟᱹᱱᱩᱜᱼᱟ᱾ ᱦᱚᱸ᱾ ᱵᱷᱚᱛᱟᱭ ᱧᱟᱢᱟ ᱥᱟᱸᱜᱮ ᱥᱟᱝ᱾ ᱜᱟᱫᱩᱨ ᱜᱟᱫᱩᱨ ᱢᱳᱵᱟᱭᱤᱞ ᱮ ᱠᱤᱨᱤᱧᱟ᱾ ᱥᱟᱹᱨᱤ ᱜᱮ ᱜᱟᱫᱩᱨ ᱢᱳᱵᱟᱭᱤᱞ ᱠᱟᱛᱷᱟ᱾ ᱡᱟᱦᱟᱸ ᱛᱤᱱᱟᱹᱜ ᱧᱮᱞᱮᱫ ᱠᱚᱣᱟ, ᱦᱮᱸ᱾ ᱡᱟᱦᱟᱸ ᱛᱤᱱᱟᱹᱜ ᱠᱚ ᱦᱟᱹᱴᱤᱧᱚᱜ ᱠᱟᱱᱟ᱾ ᱟᱪᱪᱷᱟ᱾ ᱱᱤᱛ ᱦᱚᱸ ᱨᱟᱺᱰᱤ ᱵᱟᱭ ᱨᱟᱺᱰᱤ ᱵᱟᱭ ᱥᱮᱬᱟ ᱯᱷᱳᱱᱮ ᱠᱤᱨᱤᱧ ᱟᱞᱮ ᱮᱢ ᱠᱟᱹᱱᱟᱹᱧ ᱢᱮᱱᱮᱫ᱾ ᱮᱴᱟᱜ ᱞᱟᱛᱟᱨ ᱫᱤᱥᱚᱢ ᱨᱤᱱᱤᱡ ᱪᱮ ᱯᱷᱳᱱ ᱟᱭ ᱠᱟᱱᱟ, ᱚᱠᱚᱭ ᱯᱷᱳᱱ ᱟᱭ ᱠᱟᱱᱟ? ᱥᱟᱹᱨᱤ ᱜᱮ ᱢᱟᱲᱟᱝ ᱠᱤᱨᱤ ᱯᱩᱨᱩᱥ ᱨᱮ ᱞᱟᱹᱴᱩ ᱢᱳᱵᱟᱭᱤᱞ ᱵᱟᱭ ᱠᱤᱨᱤᱧᱟ᱾ ᱵᱟᱭ ᱠᱤᱨᱤᱧᱟ, ᱵᱟᱭ ᱠᱤᱨᱤᱧᱟ᱾ ᱡᱩᱫᱤ ᱨᱟᱺᱰᱤ ᱟᱠᱟᱱᱟᱭ, ᱮᱱᱠᱷᱟᱱ ᱞᱟᱹᱴᱩ ᱢᱳᱵᱟᱭᱤᱞ ᱠᱚᱭ ᱠᱤᱨᱤᱧᱟ᱾ ᱤᱧ ᱢᱚᱱᱮ ᱛᱤᱧ ᱢᱮᱱᱟ, ᱤᱧ ᱦᱚᱧ ᱜᱩᱡᱩᱜᱼᱟ, ᱢᱤᱫ ᱫᱤᱱ ᱠᱚᱲᱟᱧ ᱥᱤᱠᱷᱟᱹᱣᱮᱫ ᱠᱚᱣᱟ᱾ ᱦᱮᱸ᱾ ᱢᱚᱴ ᱛᱮ ᱛᱟᱵᱚᱱᱤᱧ ᱜᱩᱡᱩᱜᱼᱟ, ᱠᱷᱩᱵ ᱡᱷᱟᱹᱞ ᱨᱮ ᱛᱚᱯᱟᱭᱤᱧ ᱯᱮ᱾ ᱟᱞᱮ ᱢᱟ ᱟᱹᱰᱤ ᱡᱷᱟᱹᱞ ᱨᱮ ᱢᱤᱫᱴᱟᱝ ᱜᱚᱲᱟ ᱢᱮᱱᱟᱜᱼᱟ᱾ ᱦᱮᱸ᱾ ᱰᱟᱹᱦᱤ ᱠᱚ ᱢᱮᱛᱟᱜᱼᱟ, ᱯᱟᱹᱦᱤᱞ ᱫᱚ ᱜᱟᱝᱜᱟᱭ ᱞᱮ ᱮᱨᱟ, ᱜᱟᱝᱜᱟᱭ᱾ ᱟᱪᱪᱷᱟ, ᱟᱪᱪᱷᱟ᱾ ᱢᱮᱛᱟ ᱠᱚ ᱠᱟᱹᱱᱟᱹᱧ, ᱡᱷᱟᱹᱞ ᱫᱷᱟᱨᱟ ᱠᱚ ᱤᱫᱤ ᱠᱟᱛᱮ ᱛᱚᱯᱟᱭᱤᱧ ᱯᱮ ᱱᱟᱦᱟᱜ᱾ ᱮᱱᱠᱷᱟᱱ ᱚᱱᱛᱮ ᱛᱟᱭᱚᱢ ᱤᱧ ᱫᱩᱧ ᱧᱤᱨᱟ ᱦᱟᱱᱛᱮ᱾ ᱱᱚᱜᱼᱚ ᱱᱚᱝᱠᱟ ᱡᱟᱛᱨᱟ ᱠᱚ ᱡᱟᱦᱟᱸ ᱠᱚᱨᱮ ᱦᱩᱭᱩᱜᱼᱟ, ᱚᱱᱟ ᱠᱚᱨᱮᱧ ᱫᱟᱬᱟ ᱵᱟᱲᱟᱭᱟ᱾ ᱚᱱᱟ ᱠᱚᱨᱮᱧ ᱫᱟᱬᱟ ᱵᱟᱲᱟᱭᱟ, ᱠᱚᱲᱟ ᱢᱟᱧ ᱥᱤᱠᱷᱟᱹᱣ ᱠᱟᱠᱚ ᱠᱟᱱᱟ, ᱟᱞᱚᱯᱮ ᱞᱟᱹᱭᱟ᱾ ᱤᱧ ᱵᱟᱹᱦᱩ ᱴᱷᱮᱱ ᱟᱞᱚᱯᱮ ᱞᱟᱹᱭᱟ, ᱛᱚᱯᱟ ᱠᱮᱫᱮᱭᱟᱞᱮ ᱪᱮ ᱵᱟᱞᱮ ᱛᱚᱯᱟ ᱠᱮᱫᱮᱭᱟ, ᱚᱱᱟ ᱪᱮᱫ ᱦᱚᱸ ᱟᱞᱚᱯᱮ ᱜᱟᱞᱢᱟᱨᱟᱣᱟ᱾ ᱟᱪᱪᱷᱟ᱾ ᱮᱱᱠᱷᱟᱱ ᱠᱤᱪᱷᱩ ᱫᱤᱱ ᱯᱚᱨᱮᱧ ᱨᱩᱣᱟᱹᱲᱟ ᱱᱚᱝᱠᱟ ᱜᱮ᱾ ᱤᱧ ᱵᱟᱹᱦᱩ ᱧᱮᱞᱟ ᱨᱟᱺᱰᱤ ᱠᱟᱛᱮ ᱜᱟᱹᱫᱩᱨ ᱢᱳᱵᱟᱭᱤᱞ ᱮ ᱠᱤᱨᱤᱧᱮᱜᱼᱟ ᱥᱮ ᱵᱟᱝᱟ᱾ ᱱᱮᱛᱟᱨ ᱠᱩᱲᱤᱭᱟᱜ ᱫᱚ ᱛᱟᱞᱟᱝ ᱥᱮᱫᱟᱭ ᱠᱩᱲᱤ ᱞᱮᱠᱟ ᱥᱚᱨᱚᱢ ᱫᱷᱚᱨᱚᱢ ᱫᱚ ᱛᱟᱞᱟᱝ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱥᱮᱫᱟᱭ ᱫᱚ ᱢᱩᱸᱡ ᱵᱷᱩᱠᱩ ᱴᱷᱮᱱ ᱠᱷᱚᱱ ᱥᱚᱨᱚᱢ ᱫᱷᱚᱨᱚᱢ ᱛᱟᱦᱮᱸ ᱠᱟᱱᱟ᱾ ᱪᱮᱫ ᱞᱮᱠᱟ ᱨᱮ? ᱦᱮᱸ? ᱪᱮᱫ ᱞᱮᱠᱟ ᱨᱮ? ᱱᱮᱛᱟᱨ ᱫᱚ ᱢᱟᱱᱟᱣ ᱵᱟᱛᱟᱣ ᱪᱮᱫ ᱦᱚᱸ ᱛᱟᱞᱟᱝ ᱵᱟᱹᱱᱩᱜᱼᱟ᱾ ᱪᱮᱫ ᱞᱮᱠᱟ ᱨᱮ ᱵᱟᱹᱱᱩᱜᱼᱟ? ᱱᱮᱛᱟᱨ ᱢᱟ ᱩᱵ ᱟᱲᱟᱜ ᱠᱟᱛᱮ ᱠᱚ ᱫᱟᱬᱟᱱ ᱠᱟᱱ ᱫᱚ ᱠᱩᱲᱤ᱾ ᱥᱟᱹᱨᱤ ᱩᱛᱟᱹᱨ ᱜᱮ᱾ ᱚᱱᱟᱛᱮ ᱱᱮᱛᱟᱨ ᱫᱚ ᱞᱟᱹᱭᱟᱢ ᱠᱟᱹᱱᱟᱹᱧ, ᱵᱤᱢᱟᱨ ᱟᱡᱟᱨ ᱜᱮ ᱠᱩᱲᱤ ᱦᱚᱸ ᱵᱤᱥᱛᱤ ᱫᱚ ᱡᱩᱴᱤᱭᱟᱜ ᱠᱚᱣᱟ, ᱡᱩᱴᱟᱹᱣᱟᱜ ᱠᱚᱣᱟ᱾ ᱥᱟᱹᱨᱤ ᱜᱮ, ᱱᱮᱛᱟᱨ ᱧᱮᱞᱮ ᱢᱮᱥᱮ, ᱵᱟᱝ ᱫᱚ ᱠᱩᱲᱤ ᱠᱚ ᱫᱩᱨᱵᱚᱞᱮᱱ, ᱪᱮ ᱪᱮᱫ ᱞᱮᱠᱟ, ᱢᱤᱫ ᱜᱮ ᱞᱮᱠᱟ ᱜᱤᱫᱽᱨᱟᱹ ᱮᱸᱜᱟᱛ ᱵᱟᱭ ᱪᱩᱨᱟᱝᱟ᱾ ᱱᱟᱰᱮ ᱦᱟᱹᱥᱩᱭᱟ, ᱦᱟᱸᱰᱮ ᱦᱟᱹᱥᱩᱭᱟ, ᱦᱟᱱᱟ ᱱᱚᱣᱟ ᱵᱟᱛ ᱠᱚ ᱪᱮᱫ ᱠᱚ ᱧᱟᱢᱮᱭᱟ᱾ ᱥᱮᱫᱟᱭ ᱫᱚ ᱛᱟᱞᱟᱝ ᱱᱚᱝᱠᱟ ᱵᱟᱛ ᱠᱚᱫᱚ ᱵᱟᱭ ᱛᱟᱦᱮᱸ ᱠᱟᱱᱟ᱾ ᱵᱟᱫ ᱵᱟᱝ ᱛᱟᱦᱮᱸ ᱠᱟᱱᱟ᱾ ᱵᱟᱭ ᱛᱟᱦᱮᱸ ᱠᱟᱱᱟ᱾ ᱥᱮᱫᱟᱭ ᱵᱩᱰᱷᱤ ᱮᱨᱟ ᱠᱚ ᱵᱟᱠᱷᱟᱱ ᱠᱩᱞᱤ ᱵᱟᱲᱟ ᱠᱚ᱾ ᱥᱮᱫᱟᱭ ᱟᱪᱪᱷᱟ, ᱨᱟᱱ ᱛᱟᱦᱮᱸ ᱠᱟᱱᱟ ᱚᱱᱠᱟ ᱜᱮ ᱯᱟᱞᱮ᱾ ᱨᱟᱱ ᱢᱩᱨᱜᱟᱹᱱ ᱠᱚᱫᱚ ᱪᱮᱫ ᱦᱚᱸ ᱵᱟᱝᱟ᱾ ᱱᱮᱛᱟᱨ ᱠᱩᱲᱤ ᱧᱮᱞ ᱠᱚᱢ ᱡᱚᱛᱚ ᱫᱩᱲᱩᱵ ᱠᱟᱛᱮ ᱠᱚ ᱨᱟᱪᱟᱭᱟ᱾ ᱟᱪᱪᱷᱟ᱾ ᱫᱩᱲᱩᱵ ᱠᱟᱛᱮ ᱠᱚ ᱨᱟᱪᱟᱭᱮᱫᱼᱟ᱾ ᱥᱮᱫᱟᱭ ᱠᱚᱫᱚ ᱪᱮᱫ ᱠᱷᱟᱹᱛᱤᱨ ᱵᱟᱝ ᱵᱟᱭ ᱧᱟᱢ ᱠᱚ ᱛᱟᱦᱮᱸᱫ, ᱚᱱᱟ ᱫᱤᱥᱟᱹᱭ ᱢᱮ᱾ ᱚ, ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱚᱱᱟ ᱨᱟᱱ ᱫᱚ ᱛᱟᱞᱟᱝ ᱚᱱᱟ ᱠᱟᱱᱟ ᱛᱚᱵᱮ ᱵᱟᱝ? ᱚᱱᱟ ᱫᱟᱨᱮ ᱡᱟᱯᱟᱜ᱾ ᱫᱟᱨᱮ ᱡᱟᱯᱟᱜ᱾ ᱢᱤᱫ ᱫᱷᱟᱣ ᱱᱚᱝᱠᱟ ᱜᱮ ᱛᱟᱞᱟᱝ ᱤᱧ ᱵᱟᱹᱦᱩ ᱵᱟᱫ ᱧᱟᱢ ᱠᱮᱫᱮᱭᱟ᱾ ᱦᱚᱸ᱾ ᱵᱟᱫ ᱧᱟᱢ ᱠᱮᱫᱮᱭᱟ, ᱮᱱᱠᱷᱟᱱ ᱚᱠᱟ ᱫᱤᱥᱚᱢ ᱨᱟᱱ ᱵᱟᱲᱟ ᱠᱮᱫᱮᱭᱟ, ᱪᱟᱵᱟ ᱜᱮ ᱵᱟᱭ ᱪᱟᱵᱟᱜᱼᱟ᱾ ᱫᱤᱱ ᱜᱮ ᱢᱤᱛᱟᱹᱧᱟ, ᱦᱟᱸᱰᱮ ᱦᱟᱹᱥᱩᱧ ᱠᱟᱱᱟ᱾ ᱦᱟᱸᱰᱮ ᱦᱟᱹᱥᱩᱧ ᱠᱟᱱᱟ, ᱫᱤᱱ ᱜᱮ ᱢᱤᱛᱟᱹᱧᱟ᱾ ᱟᱢ ᱵᱟᱹᱦᱩᱭ ᱚᱱᱠᱟᱭᱟ? ᱟᱪᱪᱷᱟ᱾ ᱛᱟᱭᱚᱢ ᱢᱤᱫᱴᱟᱝ ᱚᱱᱠᱟ ᱜᱮ ᱠᱷᱩᱵ ᱢᱟᱨᱮ ᱠᱩᱵᱨᱟᱹᱡ ᱴᱷᱮᱱᱤᱧ ᱪᱟᱞᱟᱣᱮᱱᱟ᱾ ᱦᱚᱸ᱾ ᱟᱫᱚ ᱢᱤᱛᱟᱹᱧ ᱠᱟᱱᱟ, ᱟᱢ ᱢᱮᱱᱮᱜᱼᱟ ᱢᱤᱫ ᱦᱟᱰᱣᱟᱨ ᱛᱤᱸᱜᱩ ᱠᱟᱛᱮ ᱨᱟᱪᱟᱭ ᱢᱟᱭ, ᱵᱮᱥᱚᱜᱼᱟᱭ᱾ ᱛᱟᱭᱚᱢ ᱵᱟᱹᱦᱩ ᱢᱚᱬᱮ ᱫᱤᱱ ᱜᱟᱱ ᱜᱮ ᱵᱮᱥ ᱮᱱᱟ᱾ ᱚᱱᱟ ᱞᱟᱹᱜᱟᱜ ᱢᱟ ᱥᱤᱨ ᱥᱤᱨ ᱛᱮ ᱟᱬᱜᱚᱱ ᱞᱟᱹᱜᱤᱫ ᱟᱬᱜᱚᱱ᱾ ᱟᱨ ᱟᱵᱚ ᱢᱟ ᱨᱮᱦᱮᱫ ᱥᱮᱸᱫᱮᱫ ᱜᱮᱵᱚ ᱡᱚᱢᱮᱫ ᱫᱚ᱾ ᱚᱱᱟ ᱛᱮᱜᱮ ᱠᱚ ᱥᱮᱨᱮᱧ ᱟᱠᱟᱫ, ᱥᱟᱝ ᱱᱟᱹᱲᱤ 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 ᱛᱮ ᱪᱟᱸᱫᱚ ᱵᱚᱸᱜᱟ ᱫᱚᱭ ᱟᱬᱜᱚᱱ᱾ ᱟᱬᱜᱚᱱᱟᱭ, ᱟᱬᱜᱚᱱᱟᱭ᱾ ᱮᱱᱠᱷᱟᱱ ᱛᱟᱭᱚᱢ ᱪᱟᱵᱟᱭᱮᱱᱟ᱾ ᱪᱟᱵᱟᱭᱮᱱᱟ, ᱪᱟᱵᱟᱭᱮᱱᱟ, ᱵᱮᱥ ᱮᱱᱟ᱾